ᱧᱮᱞᱮᱫ ᱠᱚᱣᱟ ᱯᱮ ᱱᱚᱜᱼᱚ ᱱᱚᱝᱠᱟ ᱰᱟᱹᱝᱨᱤ ᱟᱹᱰᱤ ᱜᱟᱱ ᱟᱨᱦᱚᱸ ᱢᱮᱱᱟᱜ ᱠᱚᱜᱮᱭᱟ᱾ ᱵᱚᱭᱦᱟ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱮᱠᱪᱩᱭᱮᱞᱤ ᱟᱵᱚ ᱥᱟᱨᱚᱥᱯᱟᱲᱟ ᱢᱚᱨᱱᱤᱝ ᱢᱟᱨᱠᱮᱴ ᱠᱟᱱᱟ᱾ ᱥᱳᱢᱵᱟᱨ ᱠᱮ ᱥᱳᱢᱵᱟᱨ ᱱᱚᱰᱮ ᱫᱚ ᱮᱠᱷᱮᱱ ᱰᱟᱹᱝᱨᱤ ᱠᱚ ᱢᱮᱨᱚᱢ ᱠᱚᱠᱚ ᱟᱹᱠᱷᱨᱤᱧ ᱠᱚᱣᱟ, ᱯᱮ ᱧᱮᱞ ᱧᱟᱢᱮᱫ ᱠᱚ ᱛᱟᱵᱚᱱᱟ ᱡᱟᱦᱟᱸ ᱱᱚᱜᱼᱚ ᱱᱚᱝᱠᱟ᱾ ᱟᱫᱚ ᱡᱟᱦᱳ, ᱟᱫᱚ ᱮᱱᱛᱮ ᱨᱮᱦᱚᱸ ᱟᱹᱞᱤᱧ ᱵᱟᱨᱭᱟ ᱞᱤᱧ ᱠᱤᱨᱤᱧ ᱟᱠᱟᱫ ᱠᱤᱱᱟ ᱱᱚᱰᱮ ᱦᱮᱸᱫᱮ ᱯᱟᱹᱴᱷᱤ, ᱧᱮᱞᱮᱫ ᱠᱤᱱᱟ ᱯᱮ ᱱᱚᱜᱼᱚ ᱱᱚᱝᱠᱟ᱾ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ ᱱᱚᱰᱮ? ᱟᱯᱮ ᱦᱤᱡᱩᱜ ᱠᱷᱟᱱ ᱯᱮ, ᱟᱯᱮ ᱥᱳᱢᱵᱟᱨ ᱥᱮᱛᱟᱜ ᱨᱮ ᱦᱤᱡᱩᱜ ᱛᱟᱵᱚᱱ ᱯᱮ᱾ ᱱᱚᱰᱮ ᱥᱮᱛᱟᱜ 5ᱴᱟ ᱠᱷᱚᱱ 8ᱴᱟ ᱫᱷᱟᱹᱵᱤᱡ ᱱᱚᱰᱮ ᱢᱟᱨᱠᱮᱴ ᱦᱩᱭᱩᱜᱼᱟ᱾ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚ ᱱᱚᱝᱠᱟ᱾ ᱮᱠᱷᱮᱱ ᱢᱮᱨᱚᱢ ᱠᱚ ᱱᱚᱰᱮ ᱠᱚ ᱟᱹᱠᱷᱨᱤᱧᱮᱫ ᱠᱚᱣᱟ ᱯᱮ, ᱧᱮᱞ ᱧᱟᱢᱮᱫ ᱠᱚ ᱛᱟᱵᱚᱱᱟ ᱱᱚᱜᱼᱚ ᱱᱚᱝᱠᱟ᱾ ᱟᱨ ᱯᱮ ᱧᱮᱞᱮᱫ ᱠᱚ ᱛᱟᱵᱚᱱᱟ ᱱᱚᱛᱮ ᱫᱚ ᱮᱠᱷᱮᱱ ᱟᱵᱚ ᱰᱟᱹᱝᱨᱤ ᱢᱮᱱᱟᱜ ᱟᱠᱟᱫ ᱠᱚᱣᱟ ᱟᱹᱰᱤ ᱜᱟᱱ ᱫᱚᱢᱮ᱾ ᱧᱮᱞᱮᱫ ᱠᱚᱣᱟ ᱯᱮ ᱱᱚᱜᱼᱚ ᱱᱚᱝᱠᱟ ᱰᱟᱹᱝᱨᱤ ᱟᱹᱰᱤ ᱜᱟᱱ᱾ ᱟᱨᱦᱚᱸ ᱢᱮᱱᱟᱜ ᱠᱚᱜᱮᱭᱟ ᱟᱹᱰᱤ ᱜᱟᱱ ᱜᱮ, ᱫᱮᱠᱷᱟᱣ ᱟᱯᱮ ᱠᱟᱱᱟ ᱱᱟᱜ, ᱠᱚᱱᱴᱤᱱᱤᱭᱩ ᱛᱟᱦᱮᱱ ᱯᱮ᱾ ᱯᱮ ᱧᱮᱞᱮᱫ ᱠᱚᱣᱟ ᱰᱟᱹᱝᱨᱤ ᱠᱚ ᱱᱚᱛᱮ ᱨᱮ ᱟᱹᱰᱤ ᱜᱟᱱ ᱢᱮᱱᱟᱜ ᱟᱠᱟᱫ ᱠᱚᱣᱟ, ᱰᱟᱹᱝᱨᱤ ᱠᱚ, ᱜᱟᱹᱭ ᱠᱚ ᱟᱨ ᱯᱮᱴᱷᱟᱲ ᱠᱚ ᱡᱚᱛᱚ ᱢᱮᱱᱟᱜ ᱠᱚᱣᱟ ᱱᱚᱰᱮ᱾ ᱟᱨ ᱫᱮᱠᱷᱟᱣ ᱯᱮ ᱦᱟᱱᱟ ᱯᱟᱦᱴᱟ ᱨᱮᱢᱟ ᱟᱵᱚ ᱢᱮᱨᱚᱢ ᱠᱚ, ᱵᱚᱫᱟ ᱠᱚ, ᱯᱟᱹᱴᱷᱤ ᱠᱚ ᱡᱚᱛᱚ ᱢᱮᱱᱟᱜ ᱠᱚᱣᱟ᱾ ᱧᱮᱞ ᱧᱟᱢᱮᱫ ᱠᱚᱣᱟ ᱯᱮ ᱦᱚᱲ ᱪᱮᱫ ᱞᱮᱠᱟ ᱵᱩᱨᱩᱫ ᱵᱩᱨᱩᱫ᱾ ᱟᱯᱮ ᱯᱮ ᱦᱤᱡᱩᱜ ᱠᱷᱟᱱ ᱫᱚ ᱱᱤᱦᱟᱹᱛ ᱟᱯᱮ ᱥᱳᱢᱵᱟᱨ ᱫᱤᱱ ᱨᱮ ᱦᱤᱡᱩᱜ ᱛᱟᱵᱚᱱ ᱯᱮ ᱚᱱᱟ ᱥᱟᱨᱚᱥᱯᱟᱲᱟ, ᱱᱚᱣᱟ ᱰᱟᱹᱝᱨᱤ ᱠᱚ ᱢᱮᱨᱚᱢ ᱠᱚ ᱦᱟᱴ ᱠᱚ ᱦᱩᱭᱩᱜᱼᱟ ᱱᱚᱰᱮ᱾ ᱟᱯᱮ ᱦᱮᱡ ᱫᱟᱲᱮᱭᱟᱜᱼᱟ ᱯᱮ ᱱᱚᱝᱠᱟ᱾ ᱢᱮᱱᱠᱷᱟᱱ ᱱᱚᱣᱟ ᱫᱚ ᱟᱹᱰᱤ ᱡᱟᱠ ᱡᱚᱢᱚᱠ ᱛᱮ ᱦᱩᱭᱩᱜ ᱠᱟᱱ ᱜᱮᱭᱟ ᱱᱚᱰᱮ, ᱟᱹᱰᱤ ᱥᱚᱥᱛᱟ ᱥᱩᱱᱫᱚᱨ ᱛᱮᱠᱚ ᱧᱟᱢᱚᱜ ᱠᱟᱱᱟ ᱱᱚᱰᱮ᱾ ᱟᱵᱚ ᱜᱚᱢᱠᱮ ᱟᱵᱚ ᱥᱩᱨ ᱨᱮ ᱢᱮᱱᱟᱭᱟ ᱱᱟᱦᱟᱜ ᱡᱟᱦᱳ ᱱᱚᱰᱮ, ᱟᱫᱚ ᱩᱱᱤ ᱠᱤᱪᱷᱤ ᱩᱯᱨᱩᱢ ᱟᱨ ᱚᱱᱟ ᱥᱟᱶᱛᱮ ᱱᱚᱰᱮ ᱥᱟᱨᱚᱥᱯᱟᱲᱟ ᱦᱟᱴ ᱦᱩᱭᱩᱜ ᱠᱟᱱᱟ ᱪᱮᱫ ᱞᱮᱠᱟ, ᱟᱫᱚ ᱚᱠᱟ ᱠᱷᱚᱱ ᱠᱤᱱ ᱦᱮᱡ ᱟᱠᱟᱱᱟ ᱠᱤᱪᱷᱤ ᱠᱤᱱ ᱞᱟᱹᱭ ᱡᱚᱜᱟ ᱟᱹᱠᱤᱱ ᱜᱮ᱾ ᱱᱩᱠᱤᱱ ᱜᱟᱹᱠᱷᱩᱲᱤᱭᱟᱹ ᱜᱚᱢᱠᱮ ᱛᱟᱹᱠᱤᱱ ᱢᱮᱱᱟᱜ ᱠᱤᱱᱟ, ᱠᱤᱪᱷᱤ ᱜᱟᱱ ᱩᱯᱨᱩᱢ ᱟᱨ ᱚᱱᱟ ᱥᱟᱶᱛᱮ ᱱᱚᱰᱮᱱᱟᱜ ᱦᱟᱴ ᱪᱮᱫ ᱫᱤᱱ ᱨᱮ ᱦᱩᱭᱩᱜ ᱠᱟᱱᱟ ᱟᱨ ᱪᱮᱫ ᱫᱤᱱ ᱠᱚᱨᱮ ᱵᱟᱝ ᱦᱩᱭᱩᱜ ᱠᱟᱱᱟ? ᱟᱨ ᱱᱚᱰᱮ ᱨᱤᱦᱟᱴ ᱢᱮᱨᱚᱢ ᱦᱟᱴ ᱠᱚᱫᱚ ᱥᱚᱱᱤᱵᱟᱨ ᱫᱤᱱ ᱨᱮᱜᱮ᱾ ᱦᱮᱸ, ᱦᱮᱸ, ᱦᱮᱸ᱾ ᱛᱤᱱ ᱡᱚᱠᱷᱟᱜ ᱦᱩᱭᱩᱜᱼᱟ ᱱᱚᱰᱮ ᱫᱚ? ᱥᱮᱛᱟᱜ ᱛᱤᱱ ᱠᱷᱚᱱ ᱟᱨᱟᱢᱵᱷᱚᱜᱼᱟ? ᱥᱮᱛᱟᱜ ᱜᱮ, ᱥᱮᱛᱟᱜ ᱠᱷᱚᱱ ᱜᱮ᱾ ᱦᱮᱸ, ᱥᱮᱛᱟᱜ ᱢᱟᱱᱮ 5ᱴᱟ ᱠᱷᱚᱱ? ᱦᱮᱸ, 12ᱴᱟ ᱠᱷᱚᱱ ᱜᱮ ᱵᱚᱱᱫ᱾ 12ᱴᱟ ᱯᱚᱨ? ᱟᱪᱪᱷᱟ, ᱟᱪᱪᱷᱟ᱾ ᱟᱹᱭᱩᱵ ᱵᱟᱡᱟᱣ ᱛᱟᱭᱚᱢ ᱫᱚ ᱚᱱᱟ ᱩᱛᱩ ᱵᱩᱞᱩᱝ ᱠᱚ, ᱦᱟᱴ ᱞᱩᱜᱽᱲᱤ ᱠᱚ᱾ ᱦᱳᱭ, ᱦᱳᱭ, ᱦᱳᱭ᱾ ᱡᱟ ᱦᱳᱠ᱾ ᱟᱫᱚ ᱟᱹᱵᱤᱱᱟᱜ ᱧᱩᱛᱩᱢ ᱵᱟᱹᱵᱤᱱ ᱞᱟᱹᱭ ᱞᱮᱫᱼᱟ, ᱧᱩᱛᱩᱢ ᱚᱠᱟ ᱠᱷᱚᱱ ᱵᱤᱱ ᱦᱮᱡ ᱟᱠᱟᱱᱟ ᱱᱟᱦᱟᱜ ᱮᱱᱛᱮ ᱨᱮ? ᱟᱹᱞᱤᱧ ᱫᱚ ᱱᱚᱣᱟ ᱯᱩᱠᱷᱩᱨᱤᱭᱟᱹ᱾ ᱦᱮᱸ, ᱦᱮᱸ, ᱯᱩᱠᱷᱩᱨᱤᱭᱟᱹ ᱵᱟᱝ? ᱟᱪᱪᱷᱟ, ᱱᱚᱰᱮ ᱠᱷᱚᱱ 5 ᱠᱤᱞᱳᱢᱤᱴᱟᱨ ᱦᱩᱭᱩᱜᱼᱟ᱾ ᱦᱮᱸ, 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 ᱟᱪᱪᱷᱟ᱾ ᱟᱨ ᱪᱮᱫ ᱞᱮᱠᱟ ᱰᱟᱹᱝᱨᱤ ᱥᱮ ᱢᱮᱨᱚᱢ ᱠᱚᱵᱤᱱ ᱟᱹᱜᱩ ᱟᱠᱟᱫ ᱠᱚᱣᱟ ᱟᱹᱵᱤᱱ ᱫᱚ? ᱤᱧ ᱫᱚ ᱵᱟᱝ, ᱚᱱᱠᱟ ᱧᱮᱧᱮᱞ ᱞᱤᱧ ᱦᱮᱡ ᱟᱠᱟᱱᱟ᱾ ᱦᱮᱸ, ᱦᱮᱸ, ᱠᱤᱨᱤᱧ ᱛᱚᱵᱮ ᱱᱤᱛᱚᱜ ᱢᱟ ᱱᱟᱦᱟᱜ ᱟᱫᱚ ᱱᱚᱜᱼᱚᱭ ᱪᱟᱥ ᱠᱚ ᱠᱟᱹᱢᱤ ᱟᱨᱟᱢᱵᱷᱚᱜ ᱠᱟᱱᱟ ᱱᱟᱦᱟᱜ, ᱚᱱᱟ ᱛᱮᱜᱮ ᱛᱚ ᱯᱟᱪᱮᱫ ᱦᱳᱭ᱾ ᱦᱮᱸ᱾ ᱟᱪᱪᱷᱟ, ᱟᱪᱪᱷᱟ, ᱟᱪᱪᱷᱟ᱾ ᱟᱫᱚ ᱪᱮᱫ ᱞᱮᱠᱟ ᱠᱚ ᱫᱟᱢ ᱟᱠᱚ ᱠᱟᱱᱟ ᱱᱩᱠᱩ ᱰᱟᱹᱝᱨᱤ ᱠᱚ? ᱟᱹᱰᱤ ᱡᱳᱨ ᱜᱮ ᱫᱟᱢ᱾ ᱦᱮᱸ, ᱮᱱᱛᱮ ᱨᱮᱦᱚᱸ? ᱟᱪᱪᱷᱟ, ᱱᱚᱝᱠᱟ ᱢᱚᱴᱟᱢᱩᱴᱤ ᱨᱮᱴ ᱠᱚᱫᱚ ᱵᱟᱝ ᱠᱟᱱᱟ ᱥᱮ, ᱦᱟᱱᱛᱮ ᱠᱷᱚᱱ ᱠᱚ ᱦᱤᱡᱩᱜ ᱠᱟᱱᱟ᱾ ᱦᱳᱭ, ᱦᱳᱭ, ᱦᱳᱭ᱾ 70, 80, 60, 50᱾ ᱛᱚ ᱵᱚᱭᱦᱟ ᱯᱮ ᱟᱸᱡᱚᱢ ᱠᱮᱫ ᱠᱚᱣᱟ, ᱱᱚᱰᱮ 70-80 ᱦᱟᱡᱟᱨ ᱦᱚᱸ ᱠᱚ ᱫᱟᱢᱚᱜ ᱠᱟᱱ ᱜᱮᱭᱟ ᱱᱚᱜᱼᱚ ᱱᱚᱝᱠᱟ᱾ ᱟᱫᱚ ᱰᱟᱹᱝᱨᱤ ᱤᱫᱤ ᱠᱟᱛᱮᱫ ᱟᱫᱚ᱾ ᱦᱳᱭ, ᱰᱟᱹᱝᱨᱤ ᱤᱫᱤ ᱠᱟᱛᱮᱫ᱾ ᱦᱳᱭ, ᱚᱱᱠᱟ᱾ ᱟᱨ ᱡᱩᱫᱤ ᱚᱠᱚᱭ ᱯᱩᱨᱟᱹ ᱠᱟᱹᱢᱤ ᱩᱛᱟᱹᱨ ᱯᱮ ᱞᱟᱜᱟᱣ ᱠᱚᱣᱟ, ᱛᱚᱵᱮ ᱚᱱᱠᱷᱟᱱ ᱫᱚ 70-80 ᱦᱚᱸᱠᱚ ᱯᱟᱲᱟᱜ ᱜᱮᱭᱟ ᱚᱱᱠᱟ ᱜᱮ᱾ ᱦᱳᱭ, ᱦᱳᱭ᱾ ᱦᱳᱭ᱾ ᱟᱨ ᱢᱮᱨᱚᱢ ᱠᱚ ᱪᱮᱫ ᱞᱮᱠᱟ ᱠᱚ ᱫᱟᱢᱟᱣ ᱠᱟᱱᱟ ᱱᱚᱰᱮ? ᱢᱮᱨᱚᱢ ᱦᱚᱸ ᱚᱱᱠᱟ ᱜᱮ ᱨᱮᱴ ᱫᱚ᱾ ᱟᱪᱪᱷᱟ, ᱟᱪᱪᱷᱟ, ᱟᱪᱪᱷᱟ᱾ ᱮᱱᱛᱮ ᱨᱮᱦᱚᱸ ᱜᱮ? ᱢᱮᱨᱚᱢ ᱤᱫᱤ ᱠᱟᱛᱮ᱾ ᱦᱮᱸ, ᱦᱮᱸ, ᱦᱮᱸ᱾ ᱵᱚᱸᱜᱟ ᱞᱮᱠᱟᱱ ᱠᱚᱫᱚ ᱯᱟᱪᱮᱫ ᱠᱚ ᱫᱟᱢ ᱟᱠᱚ ᱜᱮᱭᱟ ᱵᱟᱝ? ᱦᱮᱸ, 3-4 ᱦᱟᱡᱟᱨ ᱜᱟᱱ ᱵᱷᱤᱛᱤᱨ ᱨᱮ᱾ ᱵᱚᱸᱜᱟ ᱠᱚᱫᱚ ᱫᱟᱢᱚᱜ ᱜᱮᱭᱟ᱾ ᱦᱮᱸ, ᱦᱮᱸ, ᱦᱮᱸ᱾ ᱟᱫᱚ ᱱᱤᱛᱚᱜ ᱢᱟ ᱵᱚᱸᱜᱟ ᱫᱚ ᱚᱱᱠᱟ ᱫᱚ ᱵᱟᱝᱟ, ᱯᱟᱞᱮᱱ ᱚᱱᱟ ᱵᱚᱸᱜᱟ ᱥᱤᱡᱤᱱ ᱚᱱᱠᱟ ᱵᱟᱹᱱᱩᱜ ᱟᱱᱟ ᱥᱮ ᱱᱤᱛᱚᱜ᱾ ᱦᱳᱭ, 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 ᱱᱤᱦᱟᱹᱛᱤ, ᱱᱤᱦᱟᱹᱛᱤ᱾ ᱵᱚᱸᱜᱟ ᱥᱤᱡᱤᱱ ᱠᱚᱨᱮ ᱫᱚ ᱢᱟᱱᱮ 5000 ᱠᱷᱚᱱ ᱪᱮᱛᱟᱱ ᱥᱮᱫ ᱠᱷᱚᱱ ᱯᱚᱥᱚᱸᱫ ᱟᱠᱚ ᱞᱮᱠᱟᱱ ᱠᱚ ᱵᱚᱫᱟ ᱠᱟᱱᱟ᱾ ᱟᱪᱪᱷᱟ, ᱟᱪᱪᱷᱟ, ᱟᱪᱪᱷᱟ᱾ ᱵᱟᱠᱷᱟᱱ ᱫᱚ 4000 ᱠᱚ ᱧᱟᱢ ᱜᱮᱭᱟ, 50 ᱵᱚᱞᱮ ᱤᱫᱤ ᱠᱟᱛᱮ ᱫᱚ᱾ ᱦᱮᱸ, ᱱᱤᱦᱟᱹᱛᱤ᱾ ᱟᱪᱪᱷᱟ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ ᱟᱹᱞᱤᱧᱟᱜ ᱱᱚᱣᱟ ᱡᱷᱟᱠᱟᱥ ᱵᱞᱚᱜ ᱨᱮ ᱠᱤᱪᱷᱩ ᱵᱟᱨ ᱯᱮ ᱵᱤᱱ ᱨᱚᱲ ᱠᱮᱜᱼᱟ, ᱚᱱᱟ ᱤᱭᱟᱹᱛᱮ ᱟᱹᱰᱤ ᱥᱟᱨᱦᱟᱣ᱾ ᱢᱟ ᱛᱚᱵᱮ, ᱡᱚᱦᱟᱨ ᱜᱮ᱾ ᱟᱫᱚ ᱵᱚᱭᱦᱟ, ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱟᱵᱚ ᱱᱚᱣᱟ ᱡᱷᱟᱠᱟᱥ ᱵᱞᱚᱜ? ᱪᱮᱫ ᱞᱮᱠᱟ ᱯᱮ ᱵᱩᱡᱷᱟᱹᱣᱮᱫᱼᱟ? ᱟᱯᱮ ᱱᱤᱡᱮ ᱯᱮ ᱵᱩᱡᱷᱟᱹᱣ ᱠᱷᱟᱱ ᱟᱯᱮ ᱱᱤᱦᱟᱹᱛ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ, ᱡᱚᱦᱟᱨ ᱜᱮ᱾